ᱯᱮᱨᱤᱜᱤ ᱥᱮ ᱡᱤᱞᱟᱹᱛ ᱵᱮᱨᱟ ᱢᱮᱱᱛᱮ ᱪᱮᱫ ᱮᱢ ᱵᱩᱡᱟ? ᱜᱩᱴ ᱟᱹᱪᱩᱨ ᱚᱠᱛᱮ ᱪᱟᱸᱫᱚᱣᱟᱜ ᱛᱟᱞᱢᱟ ᱫᱷᱟᱹᱨᱛᱤᱭᱟᱜ ᱛᱟᱞᱢᱟ ᱠᱷᱚᱱ ᱢᱤᱫ ᱫᱷᱟᱣ ᱟᱹᱰᱤ ᱱᱟᱥᱮ ᱥᱟᱺᱜᱤᱧ ᱨᱮᱭ ᱛᱟᱦᱮᱱᱟ᱾ ᱚᱱᱟ ᱥᱟᱺᱜᱤᱧ ᱫᱚ ᱯᱟᱞᱮᱱ 3,56,000 ᱠᱤᱞᱳᱢᱤᱴᱟᱨ ᱦᱩᱭᱩᱜᱼᱟ᱾ ᱚᱱᱟ ᱢᱟᱸᱰᱮᱨ ᱰᱟᱦᱟᱨ ᱥᱮ ᱟᱹᱪᱩᱨ ᱰᱟᱦᱟᱨ ᱫᱷᱟᱹᱨᱛᱤ ᱠᱷᱚᱱ ᱪᱟᱸᱫᱚ ᱥᱩᱨ ᱨᱮ ᱛᱟᱦᱮᱱ ᱜᱮ ᱥᱮ ᱴᱷᱟᱶ ᱜᱮ ᱯᱮᱨᱤᱡᱤ ᱠᱚ ᱢᱮᱛᱟᱜ ᱠᱟᱱᱟ᱾ ᱥᱩᱨ ᱠᱷᱚᱱ ᱪᱟᱸᱫᱚᱣᱟᱜ ᱟᱠᱚᱨᱥᱚᱱ ᱫᱷᱟᱹᱨᱛᱤ ᱪᱮᱛᱟᱱ ᱱᱟᱥᱮ ᱜᱟᱱ ᱨᱮᱦᱚᱸ ᱵᱟᱹᱲᱛᱤ ᱜᱮ ᱦᱩᱭᱩᱜ ᱛᱮ ᱡᱳᱣᱟᱨ ᱨᱮᱱᱟᱜ ᱵᱟᱹᱲᱛᱤ ᱦᱚᱸ ᱮᱱᱟᱱ ᱠᱷᱚᱱ 20% ᱵᱟᱹᱲᱛᱤ ᱦᱩᱭᱩᱜᱼᱟ᱾ ᱱᱤᱭᱟᱹ ᱜᱮ ᱯᱮᱨᱤᱡᱤᱭᱟᱱ ᱡᱳᱣᱟᱨ ᱠᱚ ᱢᱮᱛᱟᱜ ᱠᱟᱱᱟ᱾ ᱯᱟᱞᱮᱱ 50,000 ᱠᱤᱞᱳᱢᱤᱴᱟᱨ ᱥᱩᱨ ᱠᱷᱚᱱ ᱧᱮᱞ ᱧᱟᱢᱚᱜ ᱠᱟᱠᱷᱟᱱᱟᱜ ᱛᱮ ᱠᱩᱱᱟᱹᱢᱤ ᱪᱟᱸᱫᱚ ᱱᱟᱥᱮ ᱜᱟᱱ ᱨᱮᱦᱚᱸ ᱢᱟᱨᱟᱝ ᱜᱮ ᱧᱮᱞ ᱧᱟᱢᱚᱜᱼᱟ ᱥᱮ ᱧᱮᱞᱚᱜᱼᱟ᱾